ᱡᱚᱦᱟᱨ ᱜᱮ᱾ ᱫᱤᱥ ᱦᱩᱫᱤᱥ ᱪᱮᱱᱮᱞ ᱛᱟᱞᱟᱛᱮ ᱤᱧ ᱟᱨᱚᱧ ᱦᱮᱡ ᱟᱠᱟᱱᱟ ᱟᱯᱮ ᱠᱚ ᱥᱟᱢᱟᱝ ᱨᱮ ᱢᱤᱫᱴᱟᱝ ᱱᱟᱣᱟ ᱱᱩᱥᱠᱟ ᱟᱹᱜᱩ ᱠᱟᱛᱮ᱾ ᱛᱚ ᱟᱯᱮᱭᱟᱜ ᱫᱟᱭᱟ ᱫᱩᱞᱟᱹᱲ ᱤᱧ ᱪᱮᱛᱟᱱ ᱨᱮ ᱱᱩᱱᱟᱹᱜ, ᱚᱱᱟ ᱠᱷᱟᱹᱛᱤᱨ ᱟᱯᱮ ᱴᱷᱮᱱ ᱥᱟᱭ ᱥᱟᱭ ᱡᱚᱦᱟᱨ᱾ ᱟᱨ ᱤᱧ ᱦᱚᱸ ᱚᱱᱟᱛᱮ ᱡᱟᱦᱟᱸ ᱛᱤᱱᱟᱹᱜ ᱜᱮ ᱱᱩᱥᱠᱟᱧ ᱵᱟᱲᱟᱭᱟ ᱟᱯᱮ ᱴᱷᱮᱱᱤᱧ ᱥᱮᱭᱟᱨᱟ᱾ ᱟᱨ ᱱᱚᱝᱠᱟ ᱜᱮ ᱤᱧ ᱪᱮᱛᱟᱱ ᱨᱮ ᱫᱟᱭᱟ ᱫᱩᱞᱟᱹᱲ ᱮᱢ ᱯᱮ᱾ ᱛᱚ ᱫᱮᱞᱟ ᱵᱚᱱ ᱧᱮᱞ ᱞᱮᱜᱮ ᱛᱮᱦᱮᱧ ᱪᱮᱫ ᱱᱩᱥᱠᱟᱧ ᱟᱹᱜᱩ ᱟᱠᱟᱫᱼᱟ᱾ ᱛᱮᱦᱮᱧ ᱫᱚ ᱱᱚᱝᱠᱟᱱ ᱱᱩᱥᱠᱟᱧ ᱟᱹᱜᱩ ᱟᱠᱟᱫᱼᱟ, ᱤᱭᱩᱨᱤᱠ ᱮᱥᱤᱰ ᱵᱟᱠᱷᱨᱟ ᱛᱮ ᱫᱤᱥ ᱦᱩᱫᱤᱥ᱾ ᱦᱮᱸ, ᱤᱭᱩᱨᱤᱠ ᱮᱥᱤᱰ ᱵᱟᱠᱷᱨᱟ ᱛᱮ ᱫᱤᱥ ᱦᱩᱫᱤᱥ, ᱱᱚᱣᱟ ᱫᱚ ᱴᱟᱭᱴᱮᱞ ᱨᱮ ᱦᱟᱸᱜ ᱤᱧ ᱚᱞᱮᱜᱼᱟ᱾ ᱟᱨ ᱱᱚᱣᱟ ᱤᱭᱩᱨᱤᱠ ᱮᱥᱤᱰ ᱫᱚ ᱪᱮᱫ ᱞᱮᱠᱟ ᱵᱩᱡᱷᱟᱹᱜᱼᱟ ᱢᱮᱱᱛᱮ, ᱚᱱᱟ ᱵᱟᱨ ᱠᱟᱛᱷᱟᱧ ᱞᱟᱹᱭᱮᱜᱼᱟ᱾ ᱛᱚ ᱤᱧᱟᱹᱜ ᱤᱭᱩᱨᱤᱠ ᱮᱥᱤᱰ ᱵᱟᱲᱦᱟᱣ ᱞᱮᱱ ᱛᱤᱧᱟ᱾ ᱦᱮᱸ, ᱤᱭᱩᱨᱤᱠ ᱮᱥᱤᱰ ᱵᱟᱲᱦᱟᱣ ᱞᱮᱱ ᱛᱤᱧ ᱠᱷᱟᱱ ᱛᱤ ᱠᱟᱹᱴᱩᱵ ᱜᱟᱹᱴ ᱜᱟᱹᱴ ᱠᱚ ᱦᱟᱹᱥᱩ ᱠᱤᱫᱤᱧᱟ᱾ ᱦᱚᱲᱢᱚ ᱫᱚ ᱚᱛᱷᱚᱪᱚᱧ ᱵᱷᱟᱜᱮ ᱜᱮᱭᱟ, ᱡᱚᱛᱚᱣᱟᱜ ᱤᱧ ᱚᱥᱩᱵᱤᱫᱷᱟ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱮᱱ ᱨᱮᱦᱚᱸ ᱛᱤ ᱠᱟᱹᱴᱩᱵ, ᱡᱟᱸᱜᱟ ᱠᱟᱹᱴᱩᱵ, ᱚᱱᱟ ᱠᱚ ᱦᱟᱹᱥᱩ ᱦᱟᱹᱥᱩᱧᱟ ᱱᱟᱥᱮ ᱱᱟᱥᱮ᱾ ᱮᱱᱠᱷᱟᱱ ᱚᱱᱠᱟ ᱱᱤᱝᱠᱟᱹ ᱦᱟᱹᱥᱩ ᱦᱟᱹᱥᱩᱧᱟ᱾ ᱟᱫᱚ ᱮᱱᱠᱷᱟᱱ ᱡᱟᱸᱜᱟ ᱠᱟᱹᱴᱩᱵ ᱨᱮᱱᱟᱜ ᱫᱚ ᱚᱱᱟ ᱡᱚᱭᱮᱱᱴ ᱴᱷᱮᱱ ᱚᱱᱠᱟ ᱦᱟᱹᱥᱩ ᱦᱟᱹᱥᱩ ᱛᱮᱜᱮ ᱴᱟᱴᱠᱟ ᱛᱮᱜᱮ ᱢᱤᱫ ᱫᱤᱱ ᱵᱟᱨᱥᱤᱧ ᱛᱮᱜᱮ ᱛᱟᱭᱚᱢ ᱫᱚ ᱫᱚᱢᱮ ᱯᱷᱩᱞᱟᱹᱣ ᱮᱱ ᱛᱤᱧᱟ ᱮᱸᱜᱟ ᱠᱟᱹᱴᱩᱵ ᱴᱷᱮᱱ, ᱮᱸᱜᱟ ᱠᱟᱹᱴᱩᱵ ᱚᱱᱟ ᱜᱟᱹᱴ ᱴᱷᱮᱱ ᱯᱷᱩᱞᱟᱹᱣ ᱮᱱ ᱛᱤᱧᱟ ᱫᱚᱢᱮ ᱰᱷᱟᱢᱯᱩ ᱜᱮ ᱢᱟᱨᱟᱝ᱾ ᱛᱟᱭᱚᱢ ᱫᱚ ᱛᱟᱲᱟᱢ ᱦᱚᱸ ᱵᱟᱹᱧ ᱛᱟᱲᱟᱢ ᱫᱟᱲᱮᱭᱟᱜ ᱠᱟᱱᱟ᱾ ᱛᱟᱲᱟᱢᱮᱫ ᱠᱷᱟᱱ ᱫᱚᱢᱮᱧ ᱡᱟᱹᱱᱩᱢ ᱞᱮᱠᱟ ᱵᱩᱡᱷᱟᱹᱜ ᱠᱟᱱᱟ, ᱥᱟᱭᱤᱰ ᱛᱮᱦᱚᱸ ᱯᱷᱩᱞᱟᱹᱣ ᱮᱱᱟ, ᱪᱮᱛᱟᱱ ᱦᱚᱸ ᱵᱟᱝ ᱴᱷᱤᱠ ᱜᱮ ᱧᱮᱞᱚᱜ ᱠᱟᱱᱟ, ᱩᱥᱩᱞ ᱜᱮ᱾ ᱦᱮᱸ, ᱟᱫᱚ ᱛᱟᱭᱚᱢ ᱫᱚ ᱮᱱᱠᱷᱟᱱ ᱰᱟᱠᱛᱟᱨ ᱚᱲᱟᱜ ᱞᱤᱧ ᱪᱟᱞᱟᱣ ᱮᱱᱟ᱾ ᱰᱟᱠᱛᱟᱨ ᱚᱲᱟᱜ ᱥᱮᱱ ᱠᱟᱛᱮᱫ ᱚᱱᱟ ᱢᱟᱭᱟᱢ ᱠᱚ ᱪᱮᱠ ᱠᱮᱜᱼᱟ, ᱮᱱᱠᱷᱟᱱ ᱠᱚ ᱞᱟᱹᱭᱮᱜᱼᱟ ᱱᱚᱣᱟ ᱫᱚ ᱤᱭᱩᱨᱤᱠ ᱮᱥᱤᱰ ᱵᱟᱲᱦᱟᱣ ᱟᱠᱟᱱᱟ᱾ ᱤᱭᱩᱨᱤᱠ ᱮᱥᱤᱰ ᱵᱟᱲᱦᱟᱣ ᱠᱷᱟᱹᱛᱤᱨ ᱱᱚᱣᱟ ᱠᱚ ᱦᱟᱹᱥᱩᱭ ᱠᱟᱱᱟ ᱟᱨ ᱱᱚᱝᱠᱟ ᱜᱟᱹᱴ ᱜᱟᱹᱴ ᱠᱚ ᱦᱟᱹᱥᱩᱭ ᱠᱟᱱᱟ᱾ ᱟᱫᱚ ᱠᱚ ᱢᱟᱱᱟ ᱠᱤᱫᱤᱧᱟ ᱡᱮ ᱯᱩᱱ ᱠᱟᱴᱟ ᱠᱚᱫᱚ ᱟᱞᱚᱭ ᱡᱚᱢ ᱦᱟᱛᱟᱲ ᱢᱟᱭ, ᱦᱮᱸ, ᱵᱟᱨ ᱠᱟᱴᱟ ᱠᱚᱫᱚᱭ ᱡᱚᱢ ᱠᱚ ᱨᱮᱦᱚᱸᱭ, ᱦᱮᱸ᱾ ᱛᱚ ᱯᱩᱱ ᱠᱟᱴᱟ ᱠᱚᱫᱚ ᱵᱟᱝᱟ, ᱢᱮᱱᱫᱚ ᱴᱷᱤᱠᱟᱹ ᱫᱟᱲᱮᱭᱟᱜ ᱠᱟᱱᱟ, ᱯᱩᱱ ᱠᱟᱴᱟ ᱡᱟᱦᱟᱸᱭᱟᱜ ᱜᱮ ᱦᱟᱸᱜ ᱯᱩᱱ ᱠᱟᱴᱟ ᱦᱮᱱᱟᱜᱼᱟ, ᱩᱱᱠᱩ ᱠᱚᱫᱚ ᱛᱟᱭᱚᱢ ᱦᱟᱛᱟᱲ ᱠᱚᱣᱟ ᱵᱚᱱ, ᱵᱚᱱᱫᱚ ᱦᱟᱛᱟᱲ ᱠᱟᱜᱼᱟ ᱵᱚᱱ᱾ ᱟᱫᱚ ᱚᱱᱟ ᱠᱚ ᱞᱟᱹᱭ ᱟᱹᱫᱤᱧ ᱠᱷᱟᱱ ᱚᱲᱟᱜ ᱦᱮᱡ ᱠᱟᱛᱮᱫ ᱟᱫᱚ ᱨᱟᱱ ᱫᱚ ᱵᱟᱹᱞᱤᱧ ᱟᱹᱜᱩ ᱛᱟᱨᱟ ᱞᱮᱜᱼᱟ᱾ ᱟᱫᱚ ᱮᱱᱠᱷᱟᱱ ᱵᱟᱵᱟᱣᱟᱜ ᱨᱟᱱᱤᱧ ᱩᱭᱦᱟᱹᱨ ᱠᱮᱜᱼᱟ ᱡᱮ ᱵᱟᱵᱟ ᱱᱚᱣᱟ ᱤᱭᱩᱨᱤᱠ ᱮᱥᱤᱰ ᱵᱟᱠᱷᱨᱟ ᱛᱮ ᱡᱟᱦᱟᱸ ᱠᱚ ᱨᱟᱱ ᱠᱚᱭ ᱟᱡ ᱮ ᱵᱮᱵᱚᱦᱟᱨ ᱛᱟᱦᱮᱸᱜᱼᱟ, ᱟᱨ ᱟᱞᱮ ᱠᱚᱫᱚ ᱩᱱ ᱫᱚ ᱦᱟᱸᱜ ᱵᱟᱝᱟ ᱵᱚᱞᱮ, ᱩᱱ ᱥᱚᱢᱚᱭ ᱦᱟᱸᱜ ᱮ ᱞᱟᱹᱭᱟ ᱡᱮ ᱱᱚᱣᱟ ᱨᱟᱱ ᱫᱚ ᱱᱚᱣᱟ ᱞᱟᱹᱜᱤᱫ ᱮ ᱢᱮᱱ ᱦᱚᱴᱚ ᱵᱟᱲᱟᱭ ᱛᱟᱦᱮᱸᱜᱼᱟ᱾ ᱛᱚ ᱚᱱᱟ ᱨᱟᱱ ᱜᱮ ᱛᱮᱦᱮᱧ ᱟᱯᱮ ᱠᱚ ᱴᱷᱮᱱ ᱤᱧ ᱥᱮᱭᱟᱨᱮᱜᱼᱟ᱾ ᱦᱮᱸ, ᱛᱚ ᱚᱱᱟ ᱨᱟᱱ ᱫᱚ ᱱᱚᱝᱠᱟᱱᱟᱜ ᱠᱟᱱᱟ, ᱫᱷᱩᱱᱤᱭᱟᱹ᱾ ᱦᱮᱸ, ᱱᱚᱣᱟ ᱡᱟᱦᱟᱸ ᱜᱚᱴᱟ ᱫᱷᱩᱱᱤᱭᱟᱹ᱾ ᱦᱮᱸ, ᱜᱚᱴᱟ ᱫᱷᱩᱱᱤᱭᱟᱹ ᱢᱟ ᱡᱚᱛᱚ ᱦᱚᱲ ᱜᱮᱵᱚᱱ ᱵᱟᱲᱟᱭᱟ᱾ ᱦᱮᱸ, ᱡᱮᱢᱚᱱ ᱢᱟᱱᱮ 2 ᱥᱮᱨᱢᱟ ᱜᱟᱱ ᱨᱮᱱᱟᱜ ᱠᱷᱟᱱ ᱫᱚ, 1 ᱥᱮᱨᱢᱟ 2 ᱥᱮᱨᱢᱟ ᱠᱷᱟᱱ ᱫᱚ ᱴᱷᱤᱠ ᱜᱮᱭᱟ᱾ ᱦᱮᱸ, ᱱᱚᱜᱼᱚᱭ ᱯᱮ ᱧᱮᱞᱮᱜᱼᱟ᱾ ᱦᱮᱸ, ᱱᱚᱣᱟ ᱫᱚ ᱫᱷᱩᱱᱤᱭᱟᱹ ᱠᱟᱱᱟ᱾ ᱱᱚᱣᱟ 2 ᱪᱟᱢᱚᱪ᱾ ᱦᱮᱸ, ᱱᱚᱣᱟ ᱫᱷᱩᱱᱤᱭᱟᱹ 2 ᱪᱟᱢᱚᱪ᱾ ᱱᱚᱣᱟ ᱫᱚ ᱡᱮᱢᱚᱱ ᱡᱟᱦᱟᱸᱭ ᱚᱱᱠᱟ ᱵᱚᱱ ᱚᱥᱩᱵᱤᱫᱷᱟᱜ ᱠᱟᱱᱟ, ᱯᱷᱩᱞᱟᱹᱣ ᱠᱟᱱᱟ, ᱛᱤ ᱡᱟᱸᱜᱟ ᱠᱟᱹᱴᱩᱵ ᱠᱚ ᱦᱟᱹᱥᱩ ᱠᱟᱱᱟ, ᱡᱚᱛᱚᱣᱟᱜ ᱚᱥᱩᱵᱤᱫᱷᱟ ᱪᱮᱫ ᱦᱚᱸ ᱵᱟᱹᱪᱩᱜᱼᱟ᱾ ᱟᱨ ᱱᱚᱣᱟ ᱠᱟᱹᱴᱩᱵ ᱜᱮ ᱪᱮᱫᱟᱜ ᱪᱚ ᱦᱟᱹᱥᱩᱧ ᱠᱟᱱᱟ᱾ ᱦᱮᱸ, ᱟᱨ ᱚᱱᱠᱟ ᱛᱮᱫᱚ ᱟᱵᱚ ᱫᱚ ᱟᱹᱰᱤ ᱞᱚᱜᱚᱱ ᱮᱴᱟᱜ ᱥᱮᱫ ᱵᱚᱱ ᱩᱭᱦᱟᱹᱨᱟ ᱡᱮ ᱚᱠᱚᱭ ᱠᱚᱠᱚ ᱪᱤᱠᱟᱹᱧ ᱠᱟᱱᱟ ᱥᱮ ᱪᱮᱫ ᱵᱟᱝᱟ᱾ ᱤᱠᱷᱟᱹᱱ ᱚᱱᱟ ᱠᱚᱫᱚ ᱪᱮᱫ ᱦᱚᱸ ᱵᱟᱝ ᱠᱟᱱᱟ᱾ ᱱᱚᱣᱟ ᱤᱭᱩᱨᱤᱠ ᱮᱥᱤᱰ ᱰᱷᱮᱨ ᱞᱮᱱᱠᱷᱟᱱ ᱱᱚᱣᱟ ᱫᱚ ᱚᱱᱠᱟ ᱦᱟᱹᱥᱩ ᱵᱚᱱᱟ᱾ ᱦᱮᱸ, ᱟᱫᱚ ᱮᱱᱠᱷᱟᱱ ᱱᱚᱝᱠᱟ ᱵᱟᱵᱟᱣᱟᱜ ᱠᱟᱛᱷᱟᱧ ᱩᱭᱦᱟᱹᱨ ᱠᱮᱫ ᱠᱷᱟᱱ ᱛᱟᱭᱚᱢ ᱫᱚ ᱱᱚᱣᱟ ᱨᱟᱱ ᱟᱫᱚᱧ ᱵᱮᱵᱷᱟᱨ ᱠᱮᱜᱼᱟ᱾ 1 ᱯᱩᱣᱟᱹ ᱜᱟᱱᱤᱧ ᱟᱹᱜᱩ ᱠᱮᱜᱼᱟ ᱟᱨ 1 ᱯᱩᱣᱟᱹ ᱜᱟᱱ ᱟᱹᱜᱩ ᱠᱟᱛᱮ ᱚᱱᱟ 2 ᱪᱟᱢᱚᱪ ᱠᱟᱛᱮ ᱠᱟᱹᱪ ᱜᱤᱞᱟᱹᱥ ᱨᱮ ᱠᱤᱝᱵᱟ ᱠᱟᱸᱥᱟ ᱜᱤᱞᱟᱹᱥ ᱨᱮ ᱠᱤᱝᱵᱟ ᱥᱴᱤᱞ ᱜᱤᱞᱟᱹᱥ ᱨᱮ, ᱠᱟᱹᱪ ᱜᱤᱞᱟᱹᱥ ᱠᱟᱸᱥᱟ ᱜᱤᱞᱟᱹᱥ ᱛᱟᱦᱮᱸ ᱞᱮᱱᱠᱷᱟᱱ ᱟᱨᱦᱚᱸ ᱵᱷᱟᱹᱜᱤ᱾ ᱦᱮᱸ, ᱟᱨ ᱚᱱᱟᱨᱮ 2-2 ᱪᱟᱢᱚᱪ ᱡᱚᱵᱮ ᱯᱮ᱾ 2-2 ᱪᱟᱢᱚᱪ ᱡᱚᱵᱮ ᱠᱟᱛᱮ, ᱦᱮᱸ, ᱠᱟᱹᱴᱤᱡ ᱚᱱᱟ ᱢᱤᱫ ᱧᱤᱫᱟᱹ ᱡᱚᱵᱮ ᱛᱟᱦᱮᱸ ᱦᱚᱪᱚᱱ ᱟᱨ ᱥᱮᱛᱟᱜ ᱚᱱᱟ ᱪᱷᱟᱠᱟᱣ ᱠᱟᱛᱮ ᱧᱩᱭ ᱵᱤᱱ ᱮᱠᱷᱮᱱ ᱞᱟᱡ ᱨᱮ᱾ ᱦᱮᱸ, ᱮᱠᱷᱮᱱ ᱞᱟᱡ ᱨᱮ ᱧᱩᱭ ᱵᱤᱱ᱾ ᱟᱨᱚ ᱚᱱᱠᱟ ᱜᱮ ᱡᱚᱵᱮ ᱠᱟᱜ ᱵᱤᱱ, ᱟᱨᱚ ᱫᱷᱤᱱᱟᱹᱝ ᱧᱩᱭ ᱵᱤᱱ᱾ ᱚᱱᱠᱟ ᱠᱟᱛᱮ ᱱᱚᱣᱟ 1 ᱯᱩᱣᱟᱹ ᱫᱷᱩᱱᱤᱭᱟᱹ ᱧᱩ ᱪᱟᱵᱟᱭ ᱵᱤᱱ᱾ ᱚᱱᱟ 1 ᱯᱩᱣᱟᱹ ᱫᱷᱩᱱᱤᱭᱟᱹ ᱵᱤᱱ ᱧᱩ ᱪᱟᱵᱟ ᱞᱮᱠᱷᱟᱱ ᱜᱮ ᱛᱟᱭᱚᱢ ᱫᱚ ᱱᱚᱣᱟ ᱤᱭᱩᱨᱤᱠ ᱮᱥᱤᱰ ᱫᱚ ᱠᱚᱢᱚᱜᱼᱟ᱾ ᱡᱩᱫᱤ ᱢᱟᱲᱟᱝ ᱨᱮ ᱱᱚᱣᱟ ᱤᱭᱩᱨᱤᱠ ᱮᱥᱤᱰ ᱠᱚ ᱵᱟᱵᱚ ᱫᱷᱮᱭᱟᱱᱟᱜᱼᱟ ᱟᱨ ᱠᱤᱝᱵᱟ ᱱᱚᱝᱠᱟ ᱡᱟᱦᱟᱱᱟᱜ ᱠᱚ, ᱡᱮᱢᱚᱱ ᱰᱟᱠᱛᱟᱨ ᱨᱟᱱ ᱠᱚᱫᱚ ᱵᱚᱱ ᱵᱮᱵᱚᱦᱟᱨ ᱜᱮᱭᱟ, ᱤᱠᱷᱟᱹᱱ ᱛᱟᱭᱚᱢ ᱛᱮᱵᱚᱱ ᱵᱮᱵᱚᱦᱟᱨ ᱞᱮᱠᱷᱟᱱ ᱤᱧ ᱦᱤᱥᱟᱹᱵ ᱫᱚ ᱵᱷᱟᱜᱮ᱾ ᱪᱮᱫᱟᱜ ᱱᱤᱛᱚᱜ ᱰᱟᱠᱛᱟᱨ ᱨᱟᱱ ᱡᱚᱢ ᱛᱮᱫᱚ ᱢᱤᱫᱴᱟᱝ ᱨᱮᱱᱟᱜ ᱮᱢ ᱡᱚᱢᱟ ᱟᱨ ᱢᱤᱫᱴᱟᱝ ᱨᱮᱱᱟᱜ ᱮᱦᱚᱵᱚᱜᱼᱟ᱾ ᱦᱮᱸ, ᱢᱟᱲᱟᱝ ᱫᱚ ᱱᱚᱣᱟ ᱠᱚᱨᱮ ᱵᱚᱱ ᱵᱮᱵᱚᱦᱟᱨ ᱞᱮᱠᱷᱟᱱ ᱵᱷᱟᱜᱤᱜᱼᱟ᱾ ᱡᱩᱫᱤ ᱱᱤᱭᱟᱹ ᱠᱚᱛᱮ ᱵᱚᱱ ᱥᱩᱫᱷᱨᱟᱹᱣ ᱠᱷᱟᱱ, ᱛᱟᱦᱞᱮ ᱮᱞᱳᱯᱟᱛᱤ ᱨᱟᱱ ᱵᱟᱝ ᱡᱚᱢ ᱦᱩᱭᱩᱜ ᱛᱟᱵᱚᱱᱟ᱾ ᱟᱫᱚ ᱚᱱᱟ ᱠᱷᱟᱹᱛᱤᱨ ᱱᱚᱣᱟ 2-2 ᱪᱟᱢᱚᱪ ᱱᱚᱝᱠᱟ ᱡᱚ ᱞᱚᱦᱚᱫ ᱯᱮ ᱟᱨ ᱵᱟᱨ ᱵᱮᱲᱟ ᱧᱩᱭ ᱯᱮ᱾ ᱦᱮᱸ, ᱟᱨ ᱱᱚᱣᱟ ᱡᱩᱫᱤ ᱵᱟᱝ ᱚᱥᱩᱵᱤᱫᱷᱟ ᱛᱟᱦᱮᱸ ᱤᱫᱤᱜᱼᱟ ᱠᱤᱝᱵᱟ ᱵᱟᱯᱮ ᱫᱷᱮᱭᱟᱱᱟᱜᱼᱟ, ᱛᱟᱦᱞᱮ ᱱᱚᱣᱟ ᱤᱭᱩᱨᱤᱠ ᱮᱥᱤᱰ ᱵᱟᱲᱦᱟᱣ ᱵᱟᱲᱦᱟᱣ ᱛᱮ, ᱚᱱᱟ ᱜᱟᱹᱴ ᱠᱚ ᱦᱟᱹᱥᱩ ᱦᱟᱹᱥᱩ ᱛᱮ ᱱᱩᱱᱟᱹᱜ ᱢᱟᱲᱟᱝ ᱤᱫᱤᱜᱼᱟ ᱠᱤᱝᱵᱟ ᱱᱩᱱᱟᱹᱜ ᱵᱟᱲᱦᱟᱣ ᱤᱫᱤᱜᱼᱟ, ᱛᱟᱭᱚᱢ ᱫᱚ ᱚᱱᱟ ᱫᱚ ᱜᱟᱹᱴᱷᱤᱭᱟ ᱵᱟᱛ ᱠᱚ ᱥᱮᱫ ᱯᱟᱨᱚᱢᱚᱜᱼᱟ᱾ ᱡᱮᱢᱚᱱ ᱱᱚᱣᱟ ᱜᱩᱱᱴᱷᱤ ᱠᱚ ᱦᱟᱹᱥᱩ ᱤᱫᱤᱭᱟ, ᱚᱱᱟ ᱠᱟᱹᱴᱩᱵ ᱠᱚ ᱦᱟᱹᱥᱩ ᱤᱫᱤᱭᱟ, ᱛᱟᱭᱚᱢ ᱫᱚᱠᱚ ᱟᱹᱰᱤ ᱫᱤᱱ ᱢᱟᱨᱮ ᱞᱮᱱᱠᱷᱟᱱ ᱟᱫᱚ ᱠᱚ ᱞᱟᱹᱭᱟ ᱰᱟᱠᱛᱟᱨ ᱡᱮ ᱱᱚᱣᱟ ᱫᱚ ᱜᱟᱹᱴᱷᱤᱭᱟ ᱵᱟᱛ ᱦᱩᱭ ᱠᱟᱣᱫᱮᱭᱟ᱾ ᱚᱱᱟ ᱠᱚ ᱢᱟᱲᱟᱝ ᱨᱮᱜᱮ ᱱᱚᱣᱟ ᱠᱚ ᱟᱵᱚᱱ ᱵᱮᱵᱷᱟᱨ ᱢᱟ, ᱡᱮ ᱧᱩ ᱠᱮᱜ ᱟᱹᱧ ᱡᱮ ᱵᱮᱥ ᱩᱛᱟᱹᱨ ᱮᱱᱟᱹᱧ ᱟᱫᱚ ᱵᱟᱹᱧ ᱧᱩᱭᱟ, ᱚᱱᱠᱟ ᱫᱚ ᱵᱟᱝ᱾ ᱱᱚᱝᱠᱟ ᱫᱚ ᱵᱤᱪ ᱵᱤᱪ ᱨᱮᱵᱚᱱ ᱧᱩᱭ ᱢᱟ᱾ ᱦᱮᱸ, ᱪᱮᱠᱟ ᱪᱮᱠᱟ ᱚᱥᱩᱵᱤᱫᱷᱟ ᱵᱚᱱ ᱵᱩᱡᱷᱟᱹᱣᱟ, ᱱᱚᱣᱟ ᱠᱚᱵᱚᱱ ᱧᱩᱭ ᱢᱟ᱾ ᱦᱮᱸ, ᱟᱫᱚ ᱢᱟ ᱮᱱᱠᱷᱟᱱ ᱱᱚᱣᱟ ᱪᱮᱫ ᱱᱩᱥᱠᱟ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱢᱟ ᱛᱟᱦᱞᱮ ᱛᱮᱦᱮᱧ ᱞᱮᱠᱟ ᱛᱮᱫᱚ ᱡᱚᱦᱟᱨ ᱜᱮ᱾